ᱡᱚᱦᱟᱨ ᱜᱟᱛᱮ ᱠᱚ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱜᱮ ᱢᱮᱱᱟᱧᱟ᱾ ᱟᱨ ᱢᱤᱫᱴᱟᱝ ᱱᱤᱭᱩ ᱢᱤᱱᱤ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱤᱧᱤᱧ ᱪᱟᱞᱟᱜ ᱠᱟᱱᱟ ᱰᱤᱯᱟᱨᱴᱢᱮᱱᱴ, ᱟᱨ ᱠᱞᱟᱥ ᱯᱷᱟᱸᱠ ᱨᱮ ᱪᱷᱳᱴᱩ ᱵᱟᱨᱭᱟ ᱯᱤᱭᱟᱹᱨᱤ ᱟᱹᱜᱩ ᱠᱟᱛᱮ ᱮᱢᱟᱫ ᱞᱮᱭᱟᱭ, ᱟᱨ ᱱᱚᱣᱟ ᱜᱮ ᱦᱟᱹᱴᱤᱧ ᱠᱟᱛᱮ ᱞᱮ ᱡᱚᱢ ᱠᱮᱫᱟ᱾ ᱚᱱᱟ ᱛᱟᱭᱚᱢ ᱢᱤᱫᱴᱮᱱ ᱯᱷᱨᱮᱱᱰ ᱮ ᱨᱩᱣᱟᱹᱜ ᱠᱟᱱᱟ, ᱛᱮᱦᱮᱧ ᱰᱤᱯᱟᱨᱴᱢᱮᱱᱴ ᱵᱟᱭ ᱦᱮᱡ ᱫᱟᱲᱮ ᱠᱟᱣᱫᱟ, ᱚᱱᱟᱛᱮ ᱩᱱᱤ ᱧᱮᱧᱮᱞ ᱜᱮ ᱪᱟᱞᱟᱣ ᱮᱱᱟ᱾ ᱟᱨ ᱡᱳᱨ ᱠᱟᱛᱮ ᱯᱷᱚᱞ ᱞᱮ ᱡᱚᱢ ᱦᱚᱪᱚᱭᱮ ᱠᱟᱱᱟ, ᱡᱟᱛᱮ ᱞᱚᱜᱚᱱ ᱞᱚᱜᱚᱱᱮ ᱵᱮᱥᱚᱜ ᱢᱟᱭ᱾ ᱟᱨ ᱟᱞᱮᱨᱮᱱ ᱯᱩᱨᱟᱹ ᱰᱤᱯᱟᱨᱴᱢᱮᱱᱴ ᱨᱮᱱ ᱥᱟᱱᱟᱢ ᱯᱟᱹᱴᱷᱩᱣᱟᱹ ᱠᱚᱜᱮ ᱠᱚ ᱦᱮᱡ ᱟᱠᱟᱱᱟ᱾ ᱟᱨ ᱤᱧ ᱥᱟᱱᱟᱢ ᱦᱚᱲ ᱞᱟᱹᱜᱤᱫ ᱪᱟᱧ ᱵᱟᱹᱭᱥᱟᱹᱣ ᱠᱮᱜᱼᱟ᱾ ᱟᱨ ᱪᱟ ᱧᱩ ᱵᱟᱲᱟ ᱛᱟᱭᱚᱢ ᱟᱨ ᱢᱤᱫᱴᱮᱱ ᱯᱷᱨᱮᱱᱰ ᱟᱜ ᱚᱲᱟᱜ ᱞᱮ ᱪᱟᱞᱟᱣ ᱮᱱᱟ᱾ ᱟᱨ ᱢᱩᱪᱟᱹᱫ ᱨᱮ ᱪᱟᱞᱟᱜ ᱡᱚᱦᱚᱜ ᱴᱟᱴᱟ ᱞᱮ ᱢᱮᱱ ᱦᱚᱴᱚ ᱟᱫᱮᱭᱟ᱾ ᱟᱨ ᱥᱩᱡᱟᱛᱟ ᱛᱟᱠᱚ ᱚᱲᱟᱜ ᱞᱮ ᱪᱟᱞᱟᱣ ᱮᱱᱟ᱾ ᱟᱨ ᱥᱩᱡᱟᱛᱟ ᱢᱟ ᱮᱠᱮᱵᱟᱨᱮ ᱵᱟᱭ ᱟᱲᱟᱜᱮᱫ ᱞᱮ ᱛᱟᱦᱮᱸᱫ, ᱞᱟᱹᱭ ᱛᱟᱦᱮᱸᱫ ᱮ ᱡᱮ ᱡᱤᱞ ᱩᱛᱩ ᱠᱟᱛᱮᱧ ᱡᱚᱢ ᱦᱚᱪᱚ ᱯᱮᱭᱟ, ᱢᱮᱱᱠᱷᱟᱱ ᱟᱞᱮ ᱫᱚᱞᱮ ᱞᱟᱹᱭ ᱠᱮᱫᱟ ᱡᱮ ᱵᱟᱝᱟ᱾ ᱛᱚ ᱚᱱᱟᱜᱮ ᱠᱷᱟᱹᱡᱟᱹᱲᱤ, ᱪᱟᱱᱟᱪᱩᱨ, ᱪᱚᱯ ᱠᱚ ᱢᱟᱠᱷᱟᱣ ᱠᱟᱛᱮ ᱡᱚᱢ ᱞᱮ ᱫᱷᱩᱨᱟᱹᱣ ᱠᱟᱱᱟ᱾ ᱥᱟᱱᱟᱢ ᱦᱚᱲ ᱜᱮᱠᱚ ᱡᱚᱢ ᱮᱫᱟ, ᱯᱩᱨᱟᱹ ᱵᱟᱨᱭᱟ ᱧᱮᱞ ᱫᱟᱲᱮᱭᱟᱜ ᱠᱟᱱᱟ ᱯᱮ, ᱵᱟᱨᱭᱟ ᱜᱟᱢᱞᱟ ᱨᱮᱠᱚ ᱮᱢ ᱠᱟᱜ ᱞᱮᱭᱟ᱾ ᱟᱨ ᱵᱟᱨ ᱜᱟᱢᱞᱟ ᱠᱷᱟᱹᱡᱟᱹᱲᱤ ᱡᱚᱢ ᱛᱟᱭᱚᱢ ᱞᱟᱡ ᱨᱮ ᱠᱳᱱᱳ ᱡᱟᱭᱜᱟ ᱵᱟᱝ ᱛᱟᱦᱮᱸ ᱞᱮᱱᱟ ᱡᱟᱦᱟᱱᱟᱜ ᱡᱚᱢ ᱞᱟᱹᱜᱤᱫ, ᱛᱚ ᱚᱱᱟ ᱠᱷᱟᱹᱛᱤᱨ ᱛᱮ ᱨᱳᱦᱤᱛ ᱢᱤᱫᱴᱟᱝ ᱱᱟᱣᱟ ᱠᱷᱮᱞᱮ ᱠᱷᱮᱞ ᱦᱚᱪᱚᱭᱮᱫ ᱞᱮ ᱛᱟᱦᱮᱸᱫ᱾ ᱟᱨ ᱚᱱᱟ ᱛᱟᱭᱚᱢ ᱠᱷᱟᱱ ᱜᱮ ᱪᱟ ᱦᱮᱡ ᱮᱱᱟ, ᱟᱨ ᱪᱟ ᱠᱚ ᱧᱩ ᱵᱟᱲᱟ ᱛᱟᱭᱚᱢ ᱡᱮ ᱡᱟᱨ ᱟᱯᱟᱱ ᱟᱹᱯᱤᱱ ᱚᱲᱟᱜ ᱞᱮ ᱦᱮᱡ ᱮᱱᱟ᱾ ᱜᱟᱛᱮ ᱠᱚ, ᱢᱟ ᱮᱱᱠᱷᱟᱱ ᱛᱮᱦᱮᱧᱟᱜ ᱵᱞᱚᱜ